ᱯᱮᱱᱴ ᱠᱚᱫᱚ ᱞᱚᱦᱚᱫ ᱪᱟᱵᱟᱭᱮᱱ ᱛᱟᱞᱮᱭᱟ᱾ ᱥᱟᱱᱟᱢ ᱠᱚ ᱥᱟᱹᱜᱩᱱ ᱥᱮᱛᱟᱜ ᱡᱚᱦᱟᱨ᱾ ᱟᱯᱮ ᱥᱟᱱᱟᱢ ᱪᱮᱫ ᱞᱮᱠᱟ ᱦᱮᱱᱟᱜ ᱵᱟᱲᱟ ᱯᱮᱭᱟ? ᱟᱥᱚᱜ ᱠᱟᱹᱱᱟᱹᱧ ᱱᱟᱯᱟᱭ ᱜᱮ ᱦᱮᱱᱟᱜ ᱯᱮᱭᱟ᱾ ᱛᱤᱦᱤᱧ ᱫᱚ ᱱᱚᱜᱼᱚᱭ ᱯᱤᱴᱷᱟᱹ ᱞᱮ ᱨᱤᱨᱤᱫ ᱠᱟᱱᱟ᱾ ᱜᱚᱜᱚ ᱟᱨ ᱵᱟᱹᱦᱩ ᱫᱚ ᱵᱟᱹᱠᱤᱱ ᱵᱟᱲᱟᱭᱟ ᱨᱤᱨᱤᱫ᱾ ᱵᱟᱲᱟᱭ ᱜᱮᱭᱟ ᱠᱤᱱ ᱛᱷᱚᱲᱟ ᱛᱷᱚᱲᱤ, ᱟᱨ ᱤᱧ ᱞᱮᱠᱟ ᱥᱯᱤᱰ ᱫᱚ ᱵᱟᱹᱠᱤᱱ ᱨᱤᱫ ᱫᱟᱲᱮᱭᱟᱜᱼᱟ, ᱟᱨ ᱤᱧ ᱞᱮᱠᱟ ᱢᱚᱡᱽ ᱫᱚ ᱵᱟᱹᱠᱤᱱ ᱜᱳᱞ ᱦᱚᱪᱚ ᱫᱟᱲᱮᱭᱟᱜᱼᱟ ᱟᱨᱠᱤ ᱱᱚᱝᱠᱟ᱾ ᱚᱱᱟ ᱞᱟᱹᱜᱤᱫ ᱛᱮ ᱤᱧ ᱜᱮ ᱢᱟᱥᱴᱟᱨ ᱠᱤᱱ ᱫᱚᱦᱚ ᱠᱟᱹᱫᱤᱧᱟ ᱟᱨᱠᱤ ᱯᱤᱴᱷᱟᱹ ᱨᱤᱨᱤᱫ ᱨᱮᱱᱟᱜ ᱫᱚ᱾ ᱫᱟᱠᱟ ᱩᱛᱩᱭᱟᱠᱤᱱ ᱩᱱᱠᱤᱱ ᱜᱮ, ᱠᱤᱱᱛᱩ ᱯᱤᱴᱷᱟᱹ ᱨᱤᱫ ᱫᱚ ᱤᱧ ᱠᱟᱹᱱᱟᱹᱧ, ᱤᱧ᱾ ᱨᱤᱫ ᱪᱟᱵᱟ ᱠᱮᱫᱟᱹᱧ ᱯᱤᱴᱷᱟᱹ, ᱚᱱᱠᱟ 15-16 ᱴᱤ ᱯᱤᱴᱷᱟᱹ ᱤᱧ ᱨᱤᱫ ᱠᱮᱫᱟ᱾ ᱟᱨ ᱤᱧ ᱜᱚ ᱟᱨ ᱤᱧ ᱵᱟ ᱦᱟᱱᱟ ᱥᱮᱫ ᱠᱤᱱ ᱪᱟᱞᱟᱣ ᱞᱮᱱᱟ ᱦᱚᱞᱟ᱾ ᱤᱧ ᱵᱟ ᱫᱚ ᱠᱟᱪᱞᱟ ᱨᱮᱱᱟᱜ ᱛᱷᱚᱲᱟᱭ ᱠᱟᱹᱢᱤ ᱠᱮᱫᱟ ᱟᱨ ᱤᱧ ᱜᱚ ᱫᱚ ᱠᱷᱤᱡᱩᱨ ᱥᱟᱠᱟᱢᱮ ᱛᱤᱭᱟᱹᱜ ᱠᱮᱫᱟ᱾ ᱱᱤᱛᱚᱜ ᱫᱚ ᱜᱩᱦᱩᱢ ᱯᱤᱴᱷᱟᱹ ᱜᱮ ᱡᱚᱢ ᱦᱟᱛᱟᱲ ᱦᱩᱭᱩᱜ ᱠᱟᱱᱟ᱾ ᱟᱨ ᱟᱫᱣᱟ ᱪᱟᱣᱞᱮ ᱠᱚᱧ ᱨᱤᱫ ᱟᱹᱜᱩ ᱠᱟᱫᱟ, ᱤᱭᱟᱹ ᱟᱨᱠᱤ, ᱪᱟᱣᱞᱮ ᱟᱹᱜᱩ ᱠᱟᱹᱫᱟᱹᱧ, ᱚᱱᱟ ᱠᱚ ᱦᱟᱸᱜ ᱤᱧ ᱟᱹᱭᱩᱵ ᱵᱮᱞᱟ ᱦᱟᱸᱜ ᱤᱧ ᱤᱫᱤᱭᱟ, ᱟᱴᱟ ᱠᱟᱛᱮ ᱤᱧ ᱟᱹᱜᱩᱭᱟ᱾ ᱧᱮᱞ ᱦᱚᱪᱚ ᱯᱮᱭᱟᱹᱧ ᱟᱯᱮ ᱦᱚᱸ, ᱚᱠᱟᱨᱮᱧ ᱤᱫᱤᱭᱮᱫᱟ, ᱚᱠᱟᱨᱮ ᱵᱟᱹᱧ ᱤᱫᱤᱭᱮᱫᱟ᱾ ᱨᱤᱫ ᱟᱹᱜᱩ ᱵᱟᱲᱟ ᱠᱟᱛᱮ ᱦᱟᱸᱜ ᱯᱤᱴᱷᱟᱹ ᱫᱚ ᱵᱟᱞᱮ ᱛᱮᱭᱟᱨᱟ, ᱥᱮ ᱤᱭᱟᱹ ᱞᱮ ᱛᱮᱭᱟᱨᱟ, ᱰᱷᱩᱠᱤ ᱰᱩᱢᱵᱩᱜ ᱚᱱᱟ ᱠᱚ ᱛᱮᱭᱟᱨ ᱦᱩᱭᱩᱜᱼᱟ᱾ ᱯᱤᱴᱷᱟᱹ ᱵᱟᱢ ᱡᱚᱢ ᱞᱮᱫᱟ? ᱡᱚᱢ ᱠᱮᱜᱼᱟᱹᱧ᱾ ᱛᱤᱱᱟᱹᱜ ᱮᱢ ᱡᱚᱢ ᱠᱮᱫᱟ? ᱯᱤᱴᱷᱟᱹ ᱡᱚᱢ ᱵᱟᱲᱟ ᱠᱟᱛᱮ ᱢᱟᱴᱷ ᱥᱮᱫ ᱤᱧ ᱦᱮᱡ ᱠᱟᱱᱟ᱾ ᱟᱭᱢᱟ ᱦᱚᱲ ᱢᱟᱴᱷ ᱨᱮᱠᱚ ᱠᱟᱹᱢᱤ ᱵᱟᱲᱟᱭᱮᱫᱟ᱾ ᱟᱨ ᱦᱚᱸᱜᱼᱚᱭ ᱱᱩᱭᱴᱟᱜ ᱦᱤᱞᱤ ᱦᱚᱲ ᱤᱭᱟᱹᱭ ᱢᱮᱛᱟᱣ ᱠᱟᱫᱤᱧᱟ, ᱦᱚᱸᱜᱼᱚᱭ ᱱᱤᱭᱟᱹ ᱠᱷᱤᱡᱩᱨ ᱥᱟᱠᱟᱢ ᱨᱮᱱᱟᱜ ᱵᱟᱦᱟ ᱛᱮᱭᱟᱨ ᱵᱚᱞᱮ᱾ ᱪᱤᱠᱟ ᱵᱟᱝ ᱟᱹᱰᱤ ᱮᱢᱟᱨᱡᱮᱱᱥᱤ ᱵᱚᱞᱮ ᱛᱮᱭᱟᱨᱟᱭ ᱦᱩᱭᱩᱜᱼᱟ᱾ ᱴᱷᱤᱠ ᱜᱮᱭᱟ, ᱛᱮᱭᱟᱨᱟᱭ ᱠᱟᱱᱟ ᱢᱤᱫ ᱜᱷᱟᱹᱲᱤ, ᱴᱟᱭᱤᱢ ᱵᱟᱝ ᱞᱟᱜᱟᱜᱼᱟ, ᱯᱮᱭᱟ ᱵᱟᱦᱟᱧ ᱛᱮᱭᱟᱨᱟᱭᱟ᱾ ᱛᱮᱭᱟᱨ ᱠᱚᱢᱯᱞᱤᱴ ᱦᱩᱭᱱᱟ᱾ ᱮᱭ ᱫᱩ, ᱱᱟᱹᱭ ᱤᱫᱤ ᱦᱚᱴᱚ ᱠᱟᱜ ᱢᱮ ᱩᱱᱠᱩ ᱴᱷᱮᱡ ᱫᱩ᱾ ᱵᱚᱨᱥᱟᱭ ᱟᱹᱜᱩ ᱢᱮᱭᱟ, ᱦᱮᱸ? ᱢᱮᱛᱟᱭᱟᱢ ᱵᱩᱫᱤ ᱤᱭᱟᱹ ᱱᱮ᱾ ᱫᱟᱹᱲ ᱢᱮ, ᱫᱟᱹᱲ ᱢᱮ᱾ ᱵᱷᱟᱜᱚ᱾ ᱟᱹᱰᱤ ᱡᱳᱨ ᱥᱤᱛᱩᱝ ᱠᱟᱱᱟ, ᱱᱤᱛᱚᱝ ᱤᱧ ᱜᱤᱛᱤᱡ ᱡᱤᱨᱟᱹᱣ ᱧᱚᱜᱚᱜᱼᱟ ᱛᱷᱚᱲᱟ ᱥᱤᱛᱩᱝ ᱧᱚᱜ ᱨᱮ᱾ ᱦᱳᱭ, ᱪᱮᱫ ᱮᱢ ᱪᱤᱠᱟᱹᱭᱮᱫᱟ? ᱵᱮᱨᱮᱫ ᱢᱮ, ᱫᱟᱠᱟ ᱞᱩ ᱟᱹᱧ ᱢᱮ᱾ ᱦᱮᱭ, ᱵᱮᱨᱮᱫ ᱢᱮ᱾ ᱦᱮᱭ, ᱵᱮᱨᱮᱫ ᱢᱮ᱾ ᱵᱮᱨᱮᱫ ᱢᱮ᱾ ᱵᱟᱢ ᱧᱮᱞ ᱠᱷᱟᱡ ᱫᱚ᱾ ᱪᱟᱞᱟᱜ ᱟᱹᱧ ᱵᱷᱤᱰᱤᱭᱳ ᱟᱯᱞᱳᱰ᱾ ᱦᱚᱞᱟᱧ ᱢᱤᱫᱴᱮᱡ ᱵᱞᱚᱜ ᱤᱧ ᱛᱮᱭᱟᱨ ᱠᱟᱫᱟ, ᱚᱱᱟ ᱵᱷᱤᱰᱤᱭᱳᱧ ᱟᱯᱞᱳᱰ ᱦᱚᱴᱚ ᱠᱟᱜᱼᱟ ᱪᱟᱢᱯᱟᱛᱚᱞᱤ ᱪᱟᱞᱟᱣ ᱠᱟᱛᱮ᱾ ᱛᱚ ᱵᱟᱨᱭᱟ ᱠᱚᱲᱟᱧ ᱡᱚᱜᱟᱲ ᱠᱟᱜ ᱠᱤᱱᱟ, ᱤᱧ ᱥᱟᱶᱛᱮ ᱪᱟᱞᱟᱜ ᱞᱟᱹᱜᱤᱫ ᱛᱮ᱾ ᱩᱱᱠᱤᱱ ᱠᱤᱱ ᱨᱟᱹᱡᱤᱣ ᱠᱟᱱᱟ, ᱪᱟᱞᱟᱜ ᱟᱞᱮ ᱢᱤᱫ ᱥᱟᱛᱮ᱾ ᱢᱤᱫ ᱦᱚᱲ ᱫᱚ ᱰᱟᱹᱵᱽᱨᱟᱹ ᱥᱟᱯᱷᱟ ᱠᱟᱱᱟ ᱟᱨ ᱢᱤᱫᱴᱮᱡ ᱫᱚ ᱵᱟᱝ᱾ ᱛᱚ ᱧᱮᱞᱚᱜ ᱠᱟᱱ ᱜᱮᱭᱟ ᱜᱟᱰᱟ ᱨᱮᱞᱤᱧ ᱰᱟᱹᱵᱽᱨᱟᱹᱜᱼᱟ ᱯᱟᱥᱮᱡ, ᱢᱚᱱᱚᱥᱛᱚ ᱵᱟᱲᱟᱣ ᱠᱟᱫᱟᱞᱤᱧ᱾ ᱟᱫᱚ ᱪᱮᱫ ᱦᱩᱭᱩᱜ ᱠᱟᱱᱟ, ᱱᱚᱜᱼᱚᱭ ᱯᱮᱱ ᱠᱚᱧ ᱤᱫᱤ ᱛᱚᱨᱟᱭᱟ, ᱡᱩᱫᱤ ᱞᱤᱧ ᱰᱟᱹᱵᱽᱨᱟᱹᱜ ᱠᱷᱟᱡ ᱫᱚ ᱦᱟᱸᱜ ᱰᱟᱹᱵᱽᱨᱟᱹᱜ ᱦᱩᱭᱩᱜᱼᱟ, ᱥᱟᱵᱚᱱ ᱠᱚᱧ ᱤᱫᱤ ᱛᱚᱨᱟᱭᱟ᱾ ᱤᱭᱟᱹ ᱜᱚ, ᱤᱧᱟᱹᱜ 50 ᱴᱟᱠᱟ ᱤᱫᱤ ᱠᱟᱛᱮ ᱱᱩᱭ ᱥᱩᱱᱩᱢᱮ ᱠᱤᱨᱤᱧ ᱠᱮᱫᱟ᱾ ᱧᱮᱞ ᱢᱮ ᱛᱤᱱᱟᱹᱜ ᱚᱞ ᱢᱮᱱᱟᱜᱼᱟ᱾ ᱦᱮᱸ᱾ 68 ᱴᱟᱠᱟ ᱚᱞ ᱢᱮᱱᱟᱜᱼᱟ ᱟᱨ 65 ᱴᱟᱠᱟ ᱠᱚ᱾ 65 ᱴᱟᱠᱟ? ᱦᱮᱸ᱾ ᱪᱮᱫ ᱠᱟᱱᱟ, ᱵᱚᱰᱤ ᱚᱭᱮᱞ? ᱪᱮᱫ ᱵᱟᱠᱷᱟᱡ ᱫᱚ᱾ ᱧᱮᱞ ᱢᱮ ᱱᱚᱰᱮ᱾ ᱫᱮᱱ ᱤᱫᱤ ᱠᱟᱜ ᱞᱮᱜᱮ ᱛᱟᱦᱞᱮ᱾ ᱤᱧ ᱫᱚ ᱵᱟᱹᱧ ᱰᱟᱹᱵᱽᱨᱟᱹᱜᱼᱟ, ᱤᱧᱤᱧ ᱚᱡᱚᱜᱟ᱾ ᱟᱡ ᱮ ᱚᱡᱚᱜᱟ, ᱤᱧᱤᱧ ᱚᱡᱚᱜᱟ᱾ ᱟᱢᱟᱜ ᱛᱤ ᱡᱟᱸᱜᱟ ᱫᱚ ᱴᱷᱤᱠ ᱜᱮᱭᱟ, ᱤᱧᱟᱹᱜ ᱛᱤ ᱡᱟᱸᱜᱟ ᱫᱮᱱ ᱤᱧ ᱱᱤᱛ ᱜᱟᱰᱟ ᱨᱤᱧ ᱰᱟᱹᱵᱽᱨᱟᱹᱜᱼᱟ ᱵᱟᱝ, ᱚᱱᱛᱮ ᱠᱷᱚᱡ ᱦᱤᱡᱩᱜ ᱦᱤᱡᱩᱜ ᱛᱮ ᱵᱟᱝᱠᱷᱟᱡ ᱨᱚᱦᱚᱲ ᱪᱟᱵᱟᱜᱼᱟ᱾ ᱤᱧ ᱛᱷᱚᱲᱟ ᱜᱟᱱ ᱥᱩᱱᱩᱢ ᱤᱧ ᱤᱫᱤᱭᱮᱫᱟ᱾ ᱤᱫᱤ ᱢᱮᱥᱮ ᱟᱢ᱾ ᱪᱮᱫ? ᱦᱮᱭ, ᱚᱱᱟ ᱫᱚ ᱵᱟᱹᱧ ᱤᱫᱤᱭᱟ᱾ ᱤᱱᱟᱹ ᱥᱟᱵᱚᱱᱤᱧ ᱤᱫᱤᱭᱮᱫᱟ, ᱦᱮᱸ᱾ ᱨᱚᱵᱤᱱᱫᱨᱚ? ᱥᱟᱯᱲᱟᱣ ᱮᱱᱟ ᱥᱮ ᱵᱟᱝ? ᱫᱮᱞᱟ᱾ ᱦᱳᱭ, ᱥᱟᱵᱚᱱ ᱠᱚᱧ ᱥᱟᱵ ᱠᱮᱫᱟ᱾ ᱦᱮᱸ, ᱫᱮᱞᱟ, ᱫᱮᱞᱟ, ᱫᱮᱞᱟ᱾ ᱞᱟᱦᱟᱨᱮ ᱵᱷᱤᱰᱤᱭᱳ ᱞᱮ ᱟᱯᱞᱳᱰᱟ, ᱛᱟᱨᱯᱚᱨᱮ ᱱᱩᱠᱤᱱ ᱵᱟᱨ ᱦᱚᱲᱤᱧ ᱢᱮᱛᱟᱣᱟᱫ ᱠᱤᱱ ᱛᱟᱦᱮᱱᱟ, "ᱟᱞᱚᱵᱮᱱ ᱰᱟᱹᱵᱽᱨᱟᱹᱜᱼᱟ᱾" ᱱᱩᱠᱤᱱ ᱤᱧ ᱥᱟᱛᱮ ᱠᱤᱱ ᱪᱤᱴᱤᱝ ᱠᱟᱫᱟ᱾ ᱪᱤᱴᱤᱝ ᱫᱚ ᱪᱮᱫ ᱞᱮᱠᱟ ᱵᱚᱞᱛᱮ, ᱱᱩᱠᱤᱱ ᱞᱟᱦᱟ ᱰᱟᱹᱵᱽᱨᱟᱹᱜ ᱨᱮ ᱚᱰᱚᱠ ᱠᱟᱱᱟ ᱠᱤᱱ᱾ ᱢᱤᱫ ᱥᱟᱛᱮ ᱠᱟᱛᱷᱟ ᱦᱩᱭ ᱞᱮᱱ ᱛᱟᱞᱮᱭᱟ ᱡᱮ ᱜᱟᱰᱟ ᱨᱮᱞᱮ ᱰᱟᱹᱵᱽᱨᱟᱹᱜᱼᱟ ᱦᱟᱸᱜ ᱯᱮ ᱦᱚᱲ, ᱟᱨ ᱱᱩᱠᱤᱱ ᱠᱤᱱ ᱰᱟᱹᱵᱽᱨᱟᱹᱣ ᱠᱟᱱᱟ᱾ ᱢᱟᱥᱮ ᱱᱤᱛᱚᱜ ᱪᱮᱫ ᱞᱮᱠᱟᱛᱮ ᱤᱧ ᱢᱚᱛᱚᱧ ᱰᱟᱹᱵᱽᱨᱟᱹᱜᱼᱟ? ᱟᱭᱟ, ᱰᱟᱹᱵᱽᱨᱟᱹᱜ ᱟᱢ ᱥᱮ ᱵᱟᱝ ᱟᱫᱚ? ᱦᱮᱸ, ᱱᱩᱭ ᱫᱚ ᱢᱮᱱᱫᱟ ᱫᱮᱞᱟ, ᱟᱪᱪᱷᱟ ᱪᱟᱞᱟᱣ ᱞᱮᱱ ᱜᱮᱞᱮ, ᱪᱮᱫ ᱦᱩᱭᱩᱜ ᱠᱟᱱᱟ᱾ ᱟᱨ ᱦᱟᱹᱱᱤᱴᱟᱜ ᱠᱚᱲᱟ ᱫᱚ, ᱩᱱᱤ ᱫᱚ ᱰᱟᱹᱵᱽᱨᱟᱹᱜ ᱢᱮᱭᱟ? ᱛᱟᱦᱞᱮ ᱟᱢ ᱵᱟᱢ ᱰᱟᱹᱵᱽᱨᱟᱹᱜᱼᱟ? ᱟᱪᱪᱷᱟ, ᱠᱮᱢᱮᱨᱟ ᱦᱟᱸᱜ ᱥᱟᱵ ᱠᱟᱜᱼᱟ ᱟᱹᱞᱤᱧ᱾ ᱩᱱᱠᱤᱱ ᱵᱟᱨ ᱦᱚᱲ ᱟᱫᱷᱟᱨ ᱠᱟᱨᱰ ᱵᱚᱞᱮ ᱠᱤᱱ ᱟᱯᱰᱮᱴᱟ, ᱢᱳᱵᱟᱭᱤᱞ ᱱᱟᱢᱵᱟᱨ ᱠᱤᱱ ᱞᱟᱜᱟᱣᱟ᱾ ᱚᱱᱟ ᱞᱟᱹᱜᱤᱫ ᱛᱮ ᱱᱚᱛᱮ ᱨᱮ ᱚᱠᱟ ᱴᱷᱮᱡ ᱵᱟᱝ ᱠᱚ ᱠᱚᱨᱟᱣᱮᱫ ᱪᱟᱢᱯᱟᱛᱩᱞᱤ ᱨᱮ, ᱵᱟᱞᱮ ᱵᱟᱲᱟᱭᱟ᱾ ᱛᱷᱚᱲᱟ ᱞᱮ ᱠᱩᱞᱤ ᱵᱟᱲᱟᱭᱮᱫ ᱠᱚᱣᱟ᱾ ᱥᱮ ᱞᱟᱦᱟ ᱧᱚᱜ ᱨᱮᱭᱟ? ᱟᱭᱢᱟ ᱦᱚᱲ ᱠᱚ ᱰᱷᱤᱯᱤ ᱵᱟᱲᱟᱣ ᱠᱟᱱᱟ, ᱱᱚᱰᱮ ᱜᱮ ᱯᱟᱥᱮᱡ ᱦᱩᱭᱩᱜ ᱠᱟᱱᱟ᱾ ᱧᱮᱞᱮᱫ ᱠᱚᱣᱟ ᱯᱮ, ᱱᱚᱰᱮ ᱜᱮ ᱯᱟᱥᱮᱡ ᱦᱩᱭᱩᱜ ᱠᱟᱱᱟ᱾ ᱟᱫᱚ ᱞᱟᱦᱟ ᱟᱫᱷᱟᱨ ᱠᱟᱨᱰ ᱨᱮᱱᱟᱜ ᱠᱟᱹᱢᱤ ᱠᱟᱜ ᱞᱟᱹᱜᱤᱫ ᱞᱮ, ᱛᱟᱨᱯᱚᱨᱮ ᱟᱯᱞᱳᱰ ᱨᱮ ᱵᱟᱹᱭᱥᱟᱹᱣ ᱠᱟᱜᱼᱟ, ᱛᱟᱨᱯᱚᱨᱮ ᱰᱟᱭᱨᱮᱠᱴ ᱵᱚᱱ ᱫᱮᱠᱷᱟᱜᱼᱟ ᱦᱟᱸᱜ ᱜᱟᱰᱟ ᱜᱷᱟᱴ ᱨᱮ᱾ ᱟᱫᱷᱟᱨ ᱠᱟᱨᱰ ᱵᱟᱝ ᱦᱩᱭ ᱞᱮᱱ ᱛᱟᱹᱠᱤᱱᱟ ᱢᱚᱡᱽ ᱛᱮ, ᱟᱯᱰᱮᱴ ᱜᱮ ᱵᱟᱝ ᱦᱩᱭ ᱞᱮᱱ ᱛᱟᱹᱠᱤᱱᱟ᱾ ᱟᱨ ᱤᱧᱟᱹᱜ ᱫᱚ ᱦᱩᱭᱮᱱ ᱛᱤᱧᱟ, ᱵᱷᱤᱰᱤᱭᱳᱧ ᱟᱯᱞᱳᱰ ᱠᱮᱫᱟ, ᱤᱱᱟᱹᱜᱮ ᱠᱟᱹᱢᱤ ᱛᱟᱦᱮᱸ ᱞᱮᱱ ᱛᱤᱧᱟ ᱤᱧᱟᱹᱜ ᱫᱚ᱾ ᱦᱚᱸ, ᱦᱚᱸ᱾ ᱱᱤᱛᱚᱜ ᱫᱚᱞᱮ ᱦᱮᱡ ᱠᱟᱱᱟ ᱴᱷᱤᱠᱨᱤ᱾ ᱚᱱᱛᱮ ᱥᱟᱢᱱᱮ ᱥᱮᱫ ᱜᱟᱰᱟ ᱦᱮᱱᱟᱜᱼᱟ, ᱚᱱᱟ ᱜᱟᱰᱟ ᱨᱮᱜᱮ ᱞᱮ ᱰᱟᱹᱵᱽᱨᱟᱹᱜᱼᱟ᱾ ᱢᱟᱸᱫᱟ ᱦᱚᱸ ᱧᱟᱢ ᱞᱤᱫᱤᱧᱟ᱾ ᱪᱮᱫ ᱵᱟᱝ ᱦᱩᱭᱩᱜ ᱵᱟᱹᱧ ᱞᱟᱹᱭ ᱫᱟᱲᱮᱭᱟᱜ ᱠᱟᱱᱟ᱾ ᱞᱩᱛᱩᱨ ᱠᱚᱨᱮ ᱫᱟᱜ ᱵᱚᱞᱚ ᱟᱠᱟᱱᱟ᱾ ᱠᱚᱭᱮᱠ ᱵᱚᱪᱷᱚᱨ ᱞᱟᱦᱟᱨᱮᱧ ᱰᱟᱹᱵᱽᱨᱟᱹ ᱞᱮᱱᱟ ᱤᱭᱟᱹᱨᱮ, ᱨᱟᱢᱯᱩᱨ ᱜᱟᱰᱟ ᱨᱮ᱾ ᱜᱟᱰᱟ ᱞᱮ ᱯᱟᱨᱚᱢᱚᱜ ᱠᱟᱱᱟ, ᱦᱟᱱᱟ ᱥᱟ ᱞᱮ ᱪᱟᱞᱟᱜᱼᱟ ᱱᱤᱛᱚᱜ᱾ ᱛᱤᱱᱟᱹᱜ ᱜᱟᱱ ᱫᱟᱜ, ᱚᱱᱟ ᱫᱚ ᱵᱟᱞᱮ ᱞᱟᱹᱭ ᱫᱟᱲᱮᱭᱟᱜ ᱠᱟᱱᱟ, ᱡᱩᱫᱤ ᱞᱮ ᱞᱚᱦᱚᱫ ᱞᱮᱱᱠᱷᱟᱱ ᱫᱚ ᱪᱟᱞᱟᱣ ᱮᱱᱟ᱾ ᱡᱚᱛᱚ ᱨᱮᱯᱮ ᱧᱮᱞ ᱫᱟᱲᱮᱭᱟᱜ ᱠᱟᱱᱟ, ᱵᱟᱞᱮ ᱯᱟᱨᱚᱢ ᱫᱟᱲᱮᱭᱟᱜ ᱠᱟᱱᱟ᱾ ᱦᱟᱱᱮ ᱢᱮᱱ ᱠᱚᱫᱚ ᱞᱚᱦᱚᱫ ᱪᱟᱵᱟᱭᱮᱱ ᱛᱟᱞᱮᱭᱟ᱾ ᱦᱟᱹᱱᱤᱴᱟᱜ ᱵᱚᱱ ᱧᱮᱞᱮ ᱛᱟᱵᱚᱱᱟ, ᱦᱟᱹᱱᱤ ᱥᱟᱭᱠᱮᱞ ᱯᱮ ᱧᱮᱞ ᱫᱟᱲᱮᱭᱟᱜ ᱠᱟᱱᱟ, ᱦᱟᱹᱱᱤᱭᱟᱜ ᱫᱚ ᱟᱹᱰᱤ ᱟᱸᱴ ᱜᱮ ᱩᱱᱩᱢ ᱠᱟᱱᱟ᱾ ᱰᱟᱹᱵᱽᱨᱟᱹ ᱵᱟᱲᱟ ᱠᱟᱛᱮ ᱜᱟᱰᱟ ᱨᱮ ᱯᱟᱨᱚᱢᱚᱜ ᱞᱮ ᱢᱮᱱ ᱞᱮᱫᱟ, ᱥᱟᱭᱠᱮᱞ ᱠᱚᱞᱮ ᱜᱚᱜ ᱴᱷᱤᱠ ᱞᱮᱫᱟ, ᱧᱮᱞ ᱠᱮᱫᱟ ᱯᱮ᱾ ᱟᱫᱚ ᱯᱟᱨᱚᱢ ᱯᱟᱨᱚᱢ ᱛᱮ ᱜᱩᱱᱴᱷᱤ ᱪᱮᱛᱟᱱ ᱫᱟᱜ, ᱵᱮᱰᱟ ᱵᱩᱞᱩ ᱛᱮ ᱫᱟᱜ, ᱯᱮᱱ ᱠᱚ ᱞᱚᱦᱚᱫ ᱪᱟᱵᱟᱭᱮᱱ ᱛᱤᱧ ᱤᱧ ᱢᱟ ᱦᱟᱱᱮ᱾ ᱟᱫᱚ ᱱᱤᱛᱚᱜ ᱫᱚ ᱜᱟᱰᱟ ᱱᱚᱜᱼᱚᱭ ᱴᱟᱴᱟ ᱛᱮᱜᱮᱞᱮ ᱯᱟᱨᱚᱢᱚᱜ ᱠᱟᱱᱟ᱾ ᱥᱮᱥ ᱠᱟᱞ ᱨᱮ ᱪᱮᱫ ᱮᱢ ᱪᱤᱠᱟᱹᱭᱟ? ᱯᱟᱨᱚᱢᱚᱜ ᱛᱚ ᱦᱩᱭᱩᱜᱼᱟ, ᱚᱲᱟᱜ ᱪᱟᱞᱟᱜ ᱛᱚ ᱦᱩᱭᱩᱜᱼᱟ᱾ ᱚᱥᱳᱠ ᱯᱚᱸᱫᱟ ᱟᱨ ᱚᱱᱤᱞ ᱯᱚᱸᱫᱟ ᱞᱮᱠᱟ ᱠᱚᱢᱮᱰᱤ ᱛᱮᱭᱟᱨ ᱞᱮ ᱢᱮᱱ ᱞᱮᱫᱟ᱾ ᱟᱫᱚ ᱪᱮᱫ ᱪᱤᱠᱟᱹᱭᱮᱱ ᱛᱟᱞᱮᱭᱟ, ᱟᱞᱮ ᱫᱚ ᱠᱚᱱᱴᱮᱱᱴ ᱵᱟᱞᱮ ᱧᱟᱢ ᱮᱫᱟ, ᱪᱮᱫ ᱞᱮᱠᱟ ᱞᱮ ᱛᱮᱭᱟᱨᱟ ᱵᱟᱞᱮ ᱛᱮᱭᱟᱨᱟ, ᱢᱚᱡᱚᱜ ᱛᱟᱞᱮᱭᱟ ᱵᱟᱝ ᱢᱚᱡᱚᱜ ᱛᱟᱞᱮᱭᱟ᱾ ᱟᱫᱚ ᱚᱱᱟ ᱫᱚ ᱦᱟᱸᱜ ᱱᱤᱭᱟᱹ ᱰᱤᱡᱤᱴᱟᱞ ᱢᱩᱨᱢᱩ ᱵᱞᱚᱜ ᱪᱮᱱᱮᱞ ᱞᱟᱹᱜᱤᱫ ᱯᱮ ᱧᱟᱢᱟ ᱦᱟᱸᱜ, ᱫᱚ ᱛᱮᱭᱟᱨᱟᱞᱮ ᱦᱟᱸᱜ, ᱚᱱᱠᱟ ᱞᱮ ᱥᱳᱪ ᱵᱟᱲᱟᱭᱮᱫᱟ ᱪᱮᱫ ᱵᱟᱝ ᱦᱩᱭᱩᱜ᱾ ᱟᱫᱚ ᱟᱯᱮ ᱡᱩᱫᱤ ᱥᱟᱯᱳᱨᱴ ᱯᱮ ᱮᱢᱟ ᱞᱮ ᱠᱷᱟᱡ ᱟᱞᱮ ᱦᱚᱸ ᱠᱚᱢᱮᱰᱤ ᱞᱮ ᱛᱮᱭᱟᱨᱟ᱾ ᱜᱟᱰᱟ ᱨᱮ ᱰᱟᱹᱵᱽᱨᱟᱹ ᱛᱮ ᱵᱟᱨᱭᱟ ᱞᱩᱛᱩᱨ ᱨᱮ ᱵᱟᱨ ᱵᱟᱹᱴᱤ ᱜᱟᱱ ᱯᱟᱥᱮᱡ ᱫᱟᱜ ᱡᱟᱣᱨᱟ ᱟᱠᱟᱫᱤᱧᱟ, ᱚᱱᱠᱟᱧ ᱟᱹᱭᱠᱟᱹᱣ ᱮᱫᱟ᱾ ᱛᱚ ᱚᱲᱟᱜ ᱨᱮ ᱦᱮᱡ ᱠᱟᱛᱮ ᱫᱟᱠᱟ ᱠᱚ ᱡᱚᱢ ᱵᱟᱲᱟ ᱦᱩᱭᱱᱟ᱾ ᱩᱛᱩ ᱫᱚ ᱛᱟᱦᱮᱸ ᱞᱮᱱᱟ ᱠᱚᱵᱤ ᱟᱨ ᱟᱹᱞᱩ, ᱚᱱᱟ ᱜᱮ ᱩᱛᱩ, ᱪᱮᱫ ᱮᱢ ᱩᱛᱩᱭᱟ ᱟᱨ? ᱟᱫᱚ ᱟᱢ ᱢᱚᱛᱚᱢ ᱡᱚᱢᱟ, ᱤᱧ ᱫᱚ ᱵᱟᱢ ᱤᱢᱟᱹᱧᱟ? ᱵᱟᱢ ᱡᱚᱢ ᱠᱷᱟᱡ ᱫᱚ᱾ ᱫᱮ᱾ ᱪᱮᱫ ᱡᱚᱢᱟ? ᱤᱧ ᱫᱚ ᱵᱟᱹᱧ ᱥᱟᱞᱟ ᱫᱟᱲᱮᱭᱟᱜᱼᱟ, ᱥᱟᱞᱟ ᱠᱟᱛᱮ ᱮᱢᱟᱹᱧ ᱢᱮᱥᱮ᱾ ᱦᱟᱱᱛᱮ ᱨᱮ ᱪᱮᱫ ᱥᱟᱰᱮ ᱠᱟᱱᱟ? ᱪᱮᱫ ᱠᱚ ᱪᱤᱠᱟᱹᱭᱫᱟ? ᱵᱤᱫ ᱫᱟ ᱯᱳᱞ, ᱵᱚᱴᱟᱨ ᱨᱮ ᱯᱳᱞ ᱠᱚ ᱵᱤᱫ ᱫᱟ᱾ ᱵᱚᱴᱟᱨ ᱨᱮ? ᱵᱚᱴᱟᱨ ᱚᱱᱟ ᱚ, ᱮᱱᱟᱱᱚᱜ ᱪᱟᱞᱟᱜ ᱡᱚᱠᱷᱚᱱ ᱧᱮᱞ ᱞᱮᱫ ᱠᱚ ᱩᱱᱠᱩ᱾ ᱱᱚᱜᱼᱚᱭ ᱟᱞᱮᱭᱟᱜ ᱛᱩᱲᱤ ᱜᱚᱰᱟ᱾ ᱵᱟᱹᱦᱩᱧ ᱢᱮᱛᱟᱭ ᱠᱟᱱᱟ, "ᱛᱩᱲᱤ ᱜᱚᱰᱟ ᱨᱮ ᱠᱚᱭᱮᱠᱴᱤ ᱯᱷᱳᱴᱳᱧ ᱦᱟᱛᱟᱣ ᱛᱟᱢᱟ᱾" ᱢᱩ ᱨᱮ ᱧᱮᱞ ᱛᱟᱭ ᱯᱮ, ᱢᱩ ᱢᱟᱹᱠᱲᱤ ᱦᱚᱸ ᱵᱟᱹᱱᱩᱜ ᱛᱟᱭᱟ, ᱵᱟᱺᱰᱤ ᱵᱟᱺᱰᱤ ᱧᱮᱞᱚᱜ ᱠᱟᱱᱟ᱾ ᱠᱳᱱᱳ ᱡᱷᱟᱹᱞᱤ ᱡᱟᱭᱜᱟ ᱵᱟᱢ ᱧᱟᱢ ᱞᱮᱫᱟ? ᱚᱱᱛᱮ ᱠᱟᱹᱢᱤ ᱪᱟᱞᱟᱜ ᱠᱟᱱᱟ, ᱵᱚᱴᱟᱨ ᱨᱮᱱᱟᱜ ᱚᱱᱟ ᱞᱟᱭᱤᱱ ᱠᱚ ᱡᱩᱛ ᱫᱟ, ᱡᱩᱛ ᱵᱚᱞᱛᱮ ᱫᱚ ᱤᱭᱟᱹ ᱨᱮᱠᱚ ᱯᱳᱞ ᱠᱚ ᱵᱤᱫ ᱫᱟ᱾ ᱧᱮᱞ ᱫᱟᱯᱮ ᱛᱤᱱᱟᱹᱜ ᱜᱟᱱ ᱞᱮ ᱞᱚᱸᱫᱟ ᱡᱟᱣᱨᱟ ᱠᱟᱫᱟ᱾ ᱟᱭᱢᱟ ᱩᱛᱟᱹᱨ ᱥᱟᱦᱟᱱ ᱠᱚ ᱦᱮᱱᱟᱜ ᱛᱟᱞᱮᱭᱟ ᱟᱞᱮᱭᱟᱜ ᱫᱚ᱾ ᱥᱴᱚᱠ ᱠᱟᱫᱟᱞᱮ, ᱱᱤᱭᱟᱹ ᱫᱚ ᱵᱟᱹᱨᱥᱟᱹ ᱫᱤᱱ ᱞᱟᱹᱜᱤᱫ ᱞᱮ ᱥᱴᱚᱠ ᱠᱟᱫᱟ᱾ ᱪᱮᱫ ᱠᱟ ᱠᱟᱛᱷᱟ, ᱱᱮᱛᱟᱨ ᱠᱚ ᱠᱩᱲᱤ ᱫᱚ ᱮᱱᱛᱮᱫ ᱵᱟᱠᱚ ᱵᱟᱰᱟᱭᱟ ᱛᱮ ᱦᱟᱴᱟᱜ ᱜᱩᱲᱜᱩᱢ ᱦᱚᱸ, ᱠᱷᱟᱹᱞᱤ ᱠᱚ ᱵᱟᱰᱟᱭᱟ ᱢᱮᱠᱟᱯᱚᱜ, ᱵᱟᱝ ᱥᱮ ᱪᱮᱫ? ᱮᱭ, ᱜᱩᱢ ᱜᱩᱢ ᱜᱚᱫ ᱢᱮ ᱩᱥᱟᱹᱨᱟ ᱛᱮ᱾ ᱢᱤᱫ ᱜᱷᱟᱹᱲᱤ ᱞᱮ ᱞᱚᱦᱚᱫ ᱠᱮᱫᱟ ᱟᱨ ᱞᱮ ᱨᱟᱠᱟᱵ ᱠᱮᱫᱟ, ᱛᱟᱠᱤ ᱢᱚᱡᱽ ᱛᱮ ᱡᱮᱱᱚ ᱤᱭᱟᱹ ᱟᱨᱠᱤ, ᱞᱚᱦᱚᱫ ᱵᱚᱨᱚᱢᱚᱜ, ᱚᱱᱟ ᱞᱟᱹᱜᱤᱫ ᱛᱮ᱾ ᱥᱟᱭᱠᱮᱞ ᱛᱮᱞᱤᱧ ᱢᱚᱰᱷᱟᱣ ᱠᱟᱱᱟ ᱤᱧ ᱜᱚᱜᱚ ᱛᱟᱹᱞᱤᱧ᱾ ᱤᱧ ᱜᱚᱜᱚ ᱫᱚ ᱦᱟᱸᱜ ᱵᱷᱮᱱᱛᱲᱟ ᱨᱮᱧ ᱫᱚᱦᱚ ᱦᱚᱴᱚ ᱠᱟᱭᱟ, ᱩᱱᱤ ᱫᱚ ᱦᱟᱹᱴᱤᱭᱟᱹ ᱪᱟᱞᱟᱜᱼᱟ, ᱟᱨ ᱤᱧ ᱫᱚ ᱦᱟᱸᱜ ᱤᱧ ᱪᱟᱞᱟᱜᱼᱟ ᱢᱤᱞ ᱥᱮᱫ, ᱚᱱᱟ ᱪᱟᱣᱞᱮᱧ ᱤᱫᱤᱭᱟ᱾ ᱢᱤᱫ ᱛᱤ ᱛᱮ ᱥᱟᱭᱠᱮᱞ ᱨᱮᱱᱟᱜ ᱦᱮᱱᱰᱮᱞ ᱥᱟᱵ, ᱟᱨᱦᱚᱸ ᱢᱤᱫ ᱛᱤ ᱛᱮ ᱢᱳᱵᱟᱭᱤᱞ, ᱛᱷᱚᱲᱟ ᱵᱚᱛᱚᱨ ᱧᱚᱜ ᱜᱮ ᱟᱹᱭᱠᱟᱹᱜ ᱠᱟᱱᱟ᱾ ᱟᱨ ᱱᱚᱜᱼᱚᱭ ᱞᱟᱦᱟ ᱨᱮᱦᱚᱸᱧ ᱫᱚᱦᱚ ᱠᱟᱫᱟ ᱵᱟᱝ ᱪᱟᱠᱟ ᱨᱮ, ᱛᱷᱚᱲᱟ ᱦᱟᱢᱟᱞ ᱧᱚᱜ ᱜᱮ ᱟᱹᱭᱠᱟᱹᱜ ᱠᱟᱱᱟ᱾ ᱢᱟᱧ ᱨᱤᱫ ᱠᱮᱫ, ᱛᱤᱦᱤᱧ ᱫᱚ ᱠᱤᱱᱛᱩ ᱵᱟᱞᱮ ᱛᱮᱭᱟᱨᱟ᱾ ᱟᱨ ᱱᱤᱭᱟᱹ ᱵᱷᱤᱰᱤᱭᱳ ᱨᱮᱫᱚ ᱵᱟᱹᱧ ᱧᱮᱞ ᱦᱚᱪᱚ ᱫᱟᱲᱮᱭᱟᱯᱮᱭᱟ ᱡᱮ ᱪᱮᱫ ᱞᱮᱠᱟ ᱰᱷᱩᱠᱤ ᱠᱚ ᱰᱩᱢᱵᱩᱜ ᱠᱚᱠᱚ ᱛᱮᱭᱟᱨ ᱮᱫᱟ, ᱚᱱᱟ ᱫᱚ ᱦᱟᱸᱜ ᱦᱤᱡᱩᱜ ᱠᱟᱱ ᱵᱷᱤᱰᱤᱭᱳ ᱨᱮ ᱦᱟᱸᱜ ᱤᱧ ᱧᱮᱞ ᱦᱚᱪᱚ ᱯᱮᱭᱟ᱾ ᱟᱨ ᱤᱧᱟᱹᱜ ᱪᱮᱱᱮᱞ ᱯᱮ ᱱᱟᱣᱟ ᱜᱮ ᱠᱷᱟᱡ ᱥᱟᱵᱥᱠᱨᱟᱭᱤᱵ ᱠᱟᱹᱛᱤᱧ ᱯᱮ, ᱪᱮᱱᱮᱞ ᱥᱟᱶᱛᱮ ᱵᱮᱞ ᱟᱭᱠᱚᱱ ᱦᱚᱸ ᱫᱟᱵᱟᱣ ᱛᱤᱧ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱡ ᱞᱟᱭᱤᱠ ᱛᱤᱧ ᱯᱮ᱾